ᱛᱚ ᱡᱚᱦᱟᱨ ᱜᱮ ᱜᱤᱫᱽᱨᱟᱹ ᱠᱚ, ᱟᱞᱮᱭᱟᱜ ᱪᱮᱱᱮᱞ ᱥᱟᱵᱥᱠᱨᱟᱭᱤᱵ ᱛᱟᱵᱚᱱ ᱯᱮ᱾ ᱨᱟᱸᱜᱟᱣ ᱧᱚᱜ ᱨᱚᱲ ᱢᱮ ᱭᱟ᱾ ᱛᱚ ᱡᱚᱦᱟᱨ ᱜᱮ ᱜᱤᱫᱽᱨᱟᱹ ᱠᱚ, ᱟᱞᱮᱭᱟᱜ ᱪᱮᱱᱮᱞ ᱥᱟᱵᱥᱠᱨᱟᱭᱤᱵ ᱛᱟᱵᱚᱱ ᱯᱮ᱾ ᱦᱚᱞᱟ ᱯᱮ ᱵᱟᱲᱟᱭ ᱧᱟᱢ ᱞᱮᱫᱟ ᱡᱮ ᱦᱚᱞᱟ ᱟᱞᱮᱭᱟᱜ ᱢᱤᱫᱴᱮᱱ ᱢᱤᱴᱤᱝ ᱛᱟᱦᱮᱸ ᱠᱟᱱᱟ᱾ ᱟᱫᱚ ᱦᱚᱞᱟ ᱫᱚ ᱢᱤᱴᱤᱝ ᱫᱚ ᱵᱟᱝ ᱪᱟᱵᱟ ᱞᱮᱱᱟ, ᱚᱱᱟᱛᱮ ᱛᱮᱦᱮᱧ ᱦᱚᱸ ᱚᱱᱟ ᱢᱤᱴᱤᱝ ᱞᱮ ᱯᱩᱨᱟᱹᱣ ᱠᱮᱫᱟ᱾ ᱟᱨ ᱚᱱᱟ ᱥᱚᱨᱴ ᱯᱷᱤᱞᱢ ᱨᱮᱭᱟᱜ ᱨᱤᱞᱤᱡᱽ ᱰᱮᱴ ᱫᱚ ᱞᱮ ᱴᱷᱤᱠ ᱠᱮᱫᱟ ᱡᱮ ᱛᱤᱥ ᱨᱤᱞᱤᱡᱚᱜᱼᱟ᱾ ᱟᱨ ᱧᱮᱞ ᱧᱟᱢ ᱫᱟᱯᱮ ᱟᱞᱮᱭᱟᱜ ᱢᱤᱴᱤᱝ ᱫᱚ ᱠᱮᱵᱚᱞ ᱜᱮ ᱪᱟᱵᱟᱭᱮᱱᱟ, ᱦᱟᱱᱮ ᱦᱟᱱᱛᱮ ᱩᱰᱩᱠ ᱯᱮ᱾ ᱡᱚᱛᱚ ᱦᱚᱲ ᱠᱚ ᱪᱟᱞᱟᱜ ᱠᱟᱱᱟ ᱱᱤᱛᱚᱜ, ᱯᱨᱟᱭ ᱪᱟᱵᱟᱭᱮᱱᱟ ᱟᱨᱠᱤ᱾ ᱪᱟᱵᱟ ᱫᱚ ᱵᱚᱞᱛᱮ ᱟᱨᱠᱤ ᱪᱟᱵᱟ ᱜᱮ ᱪᱟᱵᱟᱭᱮᱱᱟ, ᱡᱚᱛᱚ ᱦᱚᱲ ᱠᱚ ᱯᱨᱟᱭ ᱪᱟᱞᱟᱣ ᱪᱟᱵᱟᱭᱮᱱᱟ᱾ ᱟᱨ ᱟᱞᱮᱭᱟᱜ ᱚᱱᱟ ᱥᱚᱨᱴ ᱯᱷᱤᱞᱢ ᱨᱮᱭᱟᱜ ᱨᱤᱞᱤᱡᱽ ᱰᱮᱴ ᱫᱚ ᱱᱤᱛᱚᱜ ᱤᱧ ᱞᱟᱹᱭ ᱟᱯᱮᱭᱟ, ᱯᱷᱤᱠᱥ ᱫᱚ ᱦᱩᱭ ᱠᱟᱱᱟ᱾ ᱛᱟᱹᱨᱤᱠᱷ ᱫᱚ ᱦᱩᱭᱩᱜ ᱠᱟᱱᱟ 1 ᱮᱯᱨᱤᱞ, ᱮᱯᱨᱤᱞ ᱜᱮ, ᱱᱤᱭᱟᱹ ᱫᱚ ᱪᱮᱫ ᱢᱟᱥ ᱠᱟᱱᱟ? ᱢᱟᱨᱪ᱾ ᱮᱯᱨᱤᱞ ᱠᱟᱱ ᱜᱮᱭᱟ᱾ ᱮᱯᱨᱤᱞ 1, 1 ᱮᱯᱨᱤᱞ᱾ ᱯᱟᱹᱦᱤᱞ᱾ ᱥᱳᱢᱵᱟᱨ᱾ ᱥᱳᱢᱵᱟᱨ ᱯᱟᱥᱮᱡ᱾ ᱛᱮᱦᱮᱧ ᱫᱚ ᱪᱮᱫ? ᱳ, ᱛᱮᱦᱮᱧ ᱫᱚ ᱤᱥᱴᱟᱨ ᱥᱟᱱᱰᱮ᱾ ᱡᱟᱭᱦᱳᱠ, ᱥᱟᱱᱰᱮ, ᱨᱚᱵᱤᱵᱟᱨ ᱟᱫᱚ ᱠᱟᱱᱟ᱾ ᱜᱟᱯᱟ, ᱢᱟᱱᱮ ᱜᱟᱯᱟ ᱜᱮ ᱟᱨᱠᱤ, ᱧᱤᱫᱟᱹ 8 ᱵᱟᱡᱮ ᱱᱚᱨᱛᱷ ᱵᱮᱝᱜᱚᱞ ᱪᱮᱱᱮᱞ ᱨᱮᱜᱮ ᱯᱮ ᱧᱟᱢᱟ᱾ ᱪᱮᱫ? ᱥᱚᱨᱴ ᱯᱷᱤᱞᱢ, ᱯᱟᱹᱣᱨᱟᱹ ᱣᱟᱞᱟ᱾ ᱪᱮᱫ ᱯᱟᱹᱣᱨᱟᱹ ᱣᱟᱞᱟ? ᱯᱟᱹᱣᱨᱟᱹ ᱣᱟᱞᱟ, ᱦᱳᱭ᱾ ᱪᱮᱫ ᱞᱮᱠᱟᱱᱟᱜ ᱟᱨᱦᱚᱸ ᱯᱟᱹᱣᱨᱟᱹ? ᱚᱱᱠᱟᱱᱟᱜ ᱜᱮ᱾ ᱴᱷᱤᱠ᱾ ᱟᱪᱪᱷᱟ᱾ ᱟᱪᱪᱷᱟ, ᱢᱟ ᱛᱚᱵᱮ ᱫᱚᱦᱚᱭ, ᱠᱮᱢᱮᱨᱟ ᱫᱚᱦᱚᱭ ᱯᱮ, ᱟᱨ ᱦᱚᱞᱟ ᱠᱷᱚᱡ ᱯᱟᱥᱮᱡ ᱯᱮ ᱪᱟᱦᱟᱵ᱾ ᱦᱮᱞᱳ ᱜᱟᱭᱮᱥ, ᱟᱯᱮ ᱯᱮ ᱧᱮᱞ ᱫᱟᱲᱮᱭᱟᱜ ᱠᱟᱱᱟ᱾